ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱪᱟᱞᱟᱣᱮᱱ 9 ᱥᱮᱯᱴᱮᱢᱵᱚᱨ ᱦᱤᱞᱳᱜ ᱵᱤᱮ ᱵᱤᱱᱤᱰ ᱨᱮᱱᱟᱜ ᱚᱨᱡᱚ ᱯᱷᱚᱴᱮᱞ ᱥᱚᱫᱚᱨ ᱞᱮᱱᱟ᱾ ᱵᱟᱨᱤᱯᱚᱫᱟ ᱨᱮ ᱢᱮᱱᱟᱜ MPC autonomous college ᱠᱷᱚᱱ ᱥᱟᱱᱛᱟᱲᱤ ᱚᱱᱟᱨᱥ ᱛᱮᱠᱤᱱ ᱮᱢ ᱞᱮᱫ ᱵᱤᱠᱨᱚᱢ ᱵᱮᱥᱨᱟ ᱛᱤᱠᱤᱱ ᱠᱤᱱ ᱴᱚᱯᱚᱨ ᱟᱠᱟᱱᱟ ᱠᱤᱱ᱾ ᱢᱟᱲᱟᱝ ᱥᱮᱱ ᱯᱟᱲᱦᱟᱣ ᱞᱟᱹᱜᱤᱫ ᱛᱮ ᱥᱟᱱᱛᱟᱲᱤ ᱛᱮᱠᱤᱱ ᱮᱢᱮᱭᱟ ᱢᱮᱱᱛᱮ ᱠᱤᱱ ᱞᱟᱹᱭ ᱥᱚᱫᱚᱨ ᱟᱠᱟᱫᱼᱟ᱾ ᱚᱱᱟ ᱟᱸᱡᱚᱢ ᱛᱮ ᱥᱟᱭ ᱥᱟᱭ ᱦᱚᱲ ᱠᱚ ᱥᱟᱨᱦᱟᱣᱮᱫ ᱠᱤᱱᱟ᱾ ᱫᱚᱥᱟᱨ ᱠᱷᱚᱵᱚᱨ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱩᱫᱽᱲᱟ ᱵᱚᱱᱚᱛ ᱡᱟᱢᱫᱟ ᱟᱹᱛᱩ ᱨᱮ 16 ᱜᱚᱴᱟᱝ ᱚᱲᱟᱜ ᱡᱟᱲᱜᱮ ᱡᱟᱹᱯᱩᱫ ᱛᱮ ᱩᱱᱩᱢ ᱰᱩᱵᱩᱡ ᱟᱠᱟᱱᱟ᱾ ᱚᱸᱰᱮᱱ ᱠᱚ ᱦᱚᱲ ᱛᱟᱦᱮᱱ ᱡᱟᱭᱜᱟ ᱵᱟᱹᱱᱩᱜ ᱛᱮ ᱟᱹᱰᱤ ᱠᱚ ᱦᱟᱨᱠᱮᱛᱚᱜ ᱠᱟᱱᱟ᱾ ᱱᱤᱛᱚᱜ ᱫᱷᱟᱹᱵᱤᱡ ᱛᱮ ᱯᱨᱚᱥᱟᱥᱚᱱ ᱵᱟᱝ ᱠᱚ ᱥᱮᱴᱮᱨ ᱟᱠᱟᱱᱟ᱾ ᱥᱚᱨᱠᱟᱨ ᱴᱷᱮᱱ ᱱᱮᱦᱚᱨ, ᱟᱹᱰᱤ ᱩᱥᱟᱹᱨᱟ ᱩᱱᱠᱩ ᱦᱚᱲ ᱫᱩᱜ ᱫᱟᱨᱟᱢ ᱞᱟᱹᱜᱤᱫ ᱮ ᱠᱩᱨᱩᱢᱩᱴᱩᱭ ᱢᱟ ᱢᱮᱱᱛᱮ ᱠᱚ ᱞᱟᱹᱭ ᱟᱠᱟᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ସେଠି ଅଟୋରେ ଉଠିଲି। ᱚᱱᱠᱟ ᱜᱮ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱱᱟᱜ ᱢᱚᱭᱥᱟᱥᱩᱨᱤ ᱯᱚᱞᱚ ᱫᱟᱜ ᱛᱮ ᱨᱟᱹᱯᱩᱫ ᱟᱠᱟᱱ ᱠᱷᱟᱹᱛᱤᱨ ᱨᱩᱣᱟᱹ ᱦᱟᱹᱥᱩ ᱦᱚᱲ ᱟᱹᱰᱤ ᱛᱮᱫ ᱠᱚ ᱦᱟᱨᱠᱮᱛᱚᱜ ᱠᱟᱱᱟ᱾ 108 ᱜᱟᱹᱰᱤ ᱦᱚᱸ ᱱᱩᱠᱩ ᱦᱚᱲ ᱴᱷᱮᱱ ᱵᱟᱭ ᱥᱮᱴᱮᱨ ᱫᱟᱲᱮᱭᱟᱜ ᱠᱟᱱᱟ᱾ ᱟᱹᱰᱤ ᱩᱥᱟᱹᱨᱟ ᱥᱚᱨᱠᱟᱨ ᱱᱚᱣᱟ ᱯᱚᱞᱚ ᱪᱮᱛᱟᱱ ᱨᱮ ᱢᱮᱫ ᱞᱩᱛᱩᱨᱟᱜ ᱠᱷᱟᱱ ᱱᱟᱯᱟᱭ ᱠᱚᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱛᱮᱥᱟᱨ ᱠᱷᱚᱵᱚᱨ, ᱪᱟᱞᱟᱣᱮᱱ 10 ᱥᱮᱯᱴᱮᱢᱵᱚᱨ ᱦᱤᱞᱚᱜ ᱠᱮᱣᱚᱱᱡᱷᱚᱨ ᱦᱚᱱᱚᱛ ᱟᱱᱚᱱᱫᱚᱯᱩᱨ ᱵᱚᱱᱚᱛ ᱥᱟᱹᱞᱠᱷᱩᱰᱤᱭᱟᱹ ᱟᱹᱛᱩ ᱨᱮ RCDC ᱯᱟᱦᱴᱟ ᱠᱷᱚᱱ ᱫᱩᱯᱲᱩᱵ ᱠᱚ ᱥᱟᱯᱲᱟᱣ ᱞᱮᱫᱼᱟ᱾ ᱱᱚᱣᱟ ᱫᱩᱯᱲᱩᱵ ᱨᱮ 1962 ᱥᱟᱞ ᱠᱷᱚᱱ ᱢᱮᱱᱟᱜ ᱟᱠᱟᱫ ᱠᱚ ᱟᱹᱫᱤᱵᱟᱹᱥᱤ ᱦᱚᱲ ᱠᱚ ᱪᱟᱥᱵᱟᱥ ᱟᱨ ᱵᱤᱨ ᱨᱮᱱᱟᱝ ᱱᱟᱱᱟ ᱦᱩᱱᱟᱹᱨ ᱡᱤᱱᱤᱥ ᱤᱫᱤ ᱠᱟᱛᱮᱱ ᱠᱚ ᱟᱹᱥᱩᱞᱚᱜ ᱠᱟᱱ ᱛᱟᱦᱮᱸᱫ᱾ ᱵᱤᱨ ᱵᱷᱤᱛᱨᱤ ᱨᱮ ᱢᱮᱱᱟᱜ ᱟᱠᱟᱫ ᱠᱚ ᱟᱹᱛᱩ ᱠᱚ ᱧᱩᱛᱩᱢᱟᱱ ᱟᱹᱛᱩ ᱠᱚ ᱵᱮᱱᱟᱣᱟ ᱢᱮᱱᱛᱮ ᱠᱚ ᱞᱟᱹᱭ ᱟᱠᱟᱫᱼᱟ᱾ ᱱᱚᱣᱟ ᱫᱩᱯᱲᱩᱵ ᱨᱮ ᱢᱟᱨᱟᱝ ᱯᱮᱲᱟ ᱞᱮᱠᱟᱛᱮ ᱟᱱᱚᱱᱫᱯᱩᱨ ᱛᱚᱦᱥᱤᱞᱫᱟᱨ ᱢᱟᱹᱱ ᱛᱚᱯᱚᱱ ᱠᱩᱢᱟᱨ ᱱᱟᱭᱮᱠ, ᱫᱚᱦᱚᱠᱩᱴᱟ GP ᱨᱤᱱᱤᱡ ᱥᱚᱨᱯᱚᱸᱪ ᱢᱟᱹᱱᱤᱡ ᱢᱤᱱᱚᱛᱤ ᱢᱚᱦᱟᱱᱛᱚ ᱥᱮᱴᱮᱨ ᱠᱤᱱ ᱛᱟᱦᱮᱸ ᱠᱟᱱᱟ᱾ ᱢᱩᱪᱟᱹᱫ ᱠᱷᱚᱵᱚᱨ᱾ ᱨᱟᱥᱜᱚᱵᱤᱱᱫᱯᱩᱨ ᱵᱚᱱᱚᱛ ᱵᱷᱚᱨᱰᱟᱥᱩᱲ ᱟᱹᱛᱩ ᱨᱮ ᱯᱟᱱᱚ ᱢᱟᱨᱰᱤ ᱧᱩᱛᱩᱢᱟᱱ ᱛᱤᱨᱞᱟᱹ ᱦᱚᱯᱚᱱᱟᱜ ᱚᱲᱟᱜ ᱦᱩᱴᱟᱹ ᱡᱟᱹᱯᱩᱫ ᱛᱮ ᱨᱟᱹᱯᱩᱫ ᱞᱟᱸᱫᱩᱲ ᱟᱠᱟᱱ ᱛᱟᱭᱟ᱾ ᱱᱤᱛᱚᱜ ᱫᱷᱟᱹᱵᱤᱡ ᱯᱨᱚᱥᱟᱥᱚᱱ ᱵᱟᱝ ᱠᱚ ᱥᱮᱴᱮᱨ ᱟᱠᱟᱱᱟ᱾ ᱥᱚᱨᱠᱟᱨ ᱯᱟᱦᱴᱟ ᱠᱷᱚᱱ ᱯᱨᱚᱫᱷᱟᱱ ᱢᱚᱱᱛᱨᱤ ᱟᱵᱟᱥ ᱡᱳᱡᱚᱱᱟ ᱧᱟᱢ ᱞᱮᱠᱷᱟᱱ ᱟᱹᱰᱤ ᱱᱟᱯᱟᱭ ᱠᱚᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱱᱚᱜᱼᱚᱭ ᱵᱚᱱ ᱧᱮᱞ ᱫᱟᱲᱮᱭᱟᱜᱼᱟ ᱡᱮᱦᱩ᱾ ᱟᱪᱪᱷᱟ, ᱟᱹᱵᱤᱱᱟᱜ ᱧᱩᱛᱩᱢ? ᱛᱟᱱᱚ ᱢᱩᱨᱢᱩ᱾ ᱟᱪᱪᱷᱟ, ᱟᱹᱛᱩ ᱫᱚ? ᱵᱷᱚᱴᱨᱟᱥᱩᱨ᱾ ᱟᱪᱪᱷᱟ, ᱟᱯᱮ ᱫᱚ ᱪᱮᱫ ᱪᱚ ᱨᱟᱥᱤᱢᱯᱩᱨ ᱵᱞᱚᱠ ᱥᱟᱹᱨᱢᱟ ᱯᱚᱧᱪᱟᱭᱮᱛ? ᱦᱳᱭ᱾ ᱟᱪᱪᱷᱟ, ᱟᱪᱪᱷᱟ, ᱱᱚᱝᱠᱟ ᱞᱤᱧ ᱧᱮᱞᱮᱫᱼᱟ ᱱᱚᱣᱟ᱾ ᱱᱚᱣᱟ ᱪᱮᱫ ᱵᱤᱱ ᱢᱮᱱᱟ ᱟᱹᱵᱤᱱ? ᱪᱮᱫ ᱵᱤᱱ ᱢᱮᱱᱟ ᱱᱚᱣᱟ ᱡᱮ ᱱᱚᱝᱠᱟ ᱧᱮᱞᱚᱜ ᱠᱟᱱᱟ, ᱡᱟᱦᱟᱸ ᱯᱚᱨᱮ ᱠᱤ ᱛᱮᱦᱮᱧ ᱞᱟᱹᱸᱫᱩᱵ ᱟᱠᱟᱱᱟ ᱱᱚᱜᱼᱚ ᱱᱚᱝᱠᱟ? ᱱᱚᱣᱟ ᱫᱚ ᱫᱟᱜ ᱛᱮ᱾ ᱫᱟᱜ ᱛᱮ ᱵᱟ? ᱦᱳᱭ᱾ ᱟᱪᱪᱷᱟ, ᱯᱨᱚᱫᱷᱟᱱ ᱢᱚᱱᱛᱨᱤ ᱟᱵᱟᱥ ᱭᱳᱡᱚᱱᱟ ᱵᱟᱠᱚ ᱮᱢ ᱟᱠᱟᱫ ᱵᱤᱱᱟ ᱟᱹᱵᱤᱱ? ᱵᱟᱝᱟ᱾ ᱟᱪᱪᱷᱟ, ᱛᱚ ᱱᱤᱛ ᱥᱚᱢᱚᱭ ᱛᱮ ᱯᱨᱚᱥᱟᱥᱚᱱ ᱪᱮᱫ ᱦᱚᱸ ᱟᱹᱵᱤᱱ ᱴᱷᱮᱱ ᱵᱟᱠᱚ ᱥᱮᱴᱮᱨ ᱟᱠᱟᱱᱟ? ᱟᱪᱪᱷᱟ, ᱦᱳ, ᱧᱮᱞ ᱫᱟᱲᱮᱭᱟᱜᱼᱟ ᱵᱚᱱ ᱱᱚᱜᱼᱚ ᱱᱚᱝᱠᱟ ᱡᱮᱦᱩ ᱥᱟᱹᱨᱢᱟ ᱯᱚᱧᱪᱟᱭᱮᱛ ᱨᱮᱭᱟᱜ ᱵᱷᱚᱨᱲᱟᱥᱩᱨ ᱟᱹᱛᱩ ᱨᱮᱭᱟᱜ ᱱᱩᱠᱤᱱ ᱢᱤᱫ ᱥᱚᱝᱥᱟᱨᱤ ᱦᱚᱲ ᱛᱚ ᱱᱤᱛ ᱥᱚᱢᱚᱭ ᱛᱮ ᱚᱲᱟᱜ ᱵᱟᱹᱠᱤᱱ ᱧᱟᱢ ᱟᱠᱟᱫᱼᱟ᱾ ᱚᱱᱠᱟᱜᱮ ᱥᱩᱲᱤᱭᱟᱹᱯᱟᱫᱟ ᱵᱚᱱᱚᱛ ᱨᱮᱱᱟᱜ ᱪᱷᱚᱱᱫᱤᱨᱟᱢ ᱦᱟᱸᱥᱫᱟ ᱛᱤᱠᱤᱱᱟᱜ ᱚᱲᱟᱜ ᱡᱟᱲᱜᱮ ᱡᱟᱹᱯᱩᱫ ᱛᱮ ᱨᱟᱹᱯᱩᱫ ᱞᱟᱹᱸᱫᱩᱲ ᱟᱠᱟᱱ ᱛᱟᱹᱠᱤᱱᱟ᱾ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱠᱤᱱ ᱧᱟᱢ ᱞᱮᱠᱷᱟᱱ ᱟᱹᱰᱤ ᱱᱟᱯᱟᱭ ᱠᱚᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱱᱚᱣᱟ ᱠᱚᱫᱚ ᱩᱱᱟᱹᱜ ᱠᱷᱟᱛᱨᱟ ᱵᱟᱝ ᱧᱮᱞᱚᱜ ᱠᱟᱱᱟ᱾ ᱨᱟᱹᱯᱩᱫ ᱟᱠᱟᱱᱟ ᱫᱟᱜ ᱛᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾